ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ 30 ᱛᱟᱹᱨᱤᱠᱷ ᱢᱚᱝᱜᱚᱞᱵᱟᱨ ᱠᱟᱱᱟ᱾ ᱱᱚᱣᱟ 2025 ᱨᱮᱱᱟᱝ ᱢᱩᱪᱟᱹᱫ ᱥᱮᱨᱢᱟ ᱨᱮ ᱱᱟᱦᱟᱜ ᱜᱟᱯᱟ ᱢᱩᱪᱟᱹᱫᱚᱜ ᱠᱟᱱᱟ᱾ ᱛᱚ ᱛᱮᱦᱮᱧ ᱱᱟᱦᱟᱜ 30 ᱛᱟᱹᱨᱤᱠᱷ, 31 ᱛᱟᱹᱨᱤᱠᱷ ᱱᱟᱦᱟᱜ ᱪᱟᱵᱟᱜ ᱠᱟᱱᱟ ᱱᱚᱣᱟ 2025 ᱢᱟ᱾ ᱟᱫᱚ ᱛᱮᱦᱮᱧ ᱫᱚ ᱪᱟᱞᱟᱜ ᱠᱟᱱᱟ ᱵᱚᱱ ᱫᱟᱬᱟᱱ ᱱᱟᱦᱟᱜ᱾ ᱛᱚ ᱚᱠᱟᱨᱮ ᱪᱟᱞᱟᱜ ᱠᱟᱱᱟ ᱵᱚᱱ, ᱚᱱᱟ ᱫᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱱᱤᱛᱚᱝ ᱢᱮᱱᱟᱜ ᱵᱚᱱᱟ ᱠᱚᱴᱚᱠ ᱨᱮᱱᱟᱝ ᱥᱴᱮᱥᱚᱱ ᱨᱮ᱾ ᱱᱚᱜᱼᱚᱭ ᱛᱟᱨᱟᱝ ᱨᱮᱭᱟᱲ ᱦᱚᱸ ᱟᱹᱰᱤ ᱨᱮᱭᱟᱲ ᱠᱟᱱᱟ᱾ ᱱᱤᱛᱚᱝ ᱥᱚᱢᱚᱭ ᱦᱩᱭᱩᱜ ᱠᱟᱱᱟ 9ᱴᱟ, ᱟᱨ ᱱᱤᱛᱚᱝ ᱫᱷᱟᱹᱵᱤᱡ ᱛᱮᱦᱚᱸ ᱪᱟᱸᱫᱚ ᱟᱹᱣᱨᱤ ᱧᱮᱞ ᱧᱟᱢᱚᱜᱼᱟᱭ᱾ ᱚᱱᱟ ᱠᱷᱟᱹᱛᱤᱨ ᱨᱟᱵᱟᱝ ᱫᱤᱱ ᱫᱚ ᱡᱟᱦᱟᱸ ᱥᱮᱱ ᱪᱟᱞᱟᱜ ᱫᱚ ᱟᱞᱚᱢ ᱨᱟᱹᱥᱠᱟᱹᱜᱼᱟ, ᱵᱟᱠᱷᱟᱱ ᱦᱟᱞᱟᱛ ᱠᱷᱟᱨᱟᱯ᱾ ᱢᱟᱱᱮ ᱵᱟᱝ ᱢᱟᱫᱟᱜ ᱦᱚᱲ ᱦᱚᱸᱢ ᱢᱟᱫᱟᱜ ᱟᱢ, ᱟᱨ ᱱᱚᱛᱮ ᱟᱬᱜᱟᱛ ᱠᱷᱚᱱᱟᱜ ᱠᱷᱟᱹᱞᱤ ᱟᱨ ᱪᱤᱠᱟᱹᱭᱟ? ᱢᱤᱫ ᱥᱮᱨᱢᱟ ᱨᱮ ᱢᱤᱫ ᱫᱷᱟᱣ ᱫᱚ ᱨᱟᱹᱥᱠᱟᱹ ᱜᱮᱭᱟ, ᱥᱮᱱᱚᱜ ᱥᱟᱱᱟ ᱦᱟᱸᱜ᱾ ᱟᱫᱚ ᱚᱱᱟ ᱞᱟᱹᱜᱤᱫ ᱦᱟᱸᱜ ᱟᱵᱚ ᱦᱚᱸ ᱥᱮᱱᱚᱜ ᱠᱟᱱᱟ ᱵᱚᱱ᱾ ᱛᱚ ᱴᱷᱤᱠ ᱜᱮᱭᱟ ᱛᱟᱵᱚᱱ, ᱟᱨ ᱥᱮᱴᱮᱨ ᱞᱮᱱ ᱜᱮ ᱦᱟᱸᱜ ᱵᱚᱱ ᱵᱟᱰᱟᱭ ᱦᱚᱪᱚ ᱵᱚᱱᱟᱹᱧ ᱚᱠᱟ ᱨᱮᱵᱚᱱ ᱥᱮᱱᱚᱜ ᱠᱟᱱᱟ᱾ ᱱᱚᱝᱠᱟ ᱫᱟᱹᱲ ᱢᱮ, ᱛᱟᱭᱚᱢᱚᱜ ᱠᱷᱟᱱᱮᱢ᱾ ᱟᱨ ᱱᱚᱰᱮ ᱛᱤᱸᱜᱩ ᱞᱮ ᱛᱟᱦᱮᱱ, ᱦᱳᱭ, ᱴᱨᱮᱱ ᱯᱩᱨᱤ ᱠᱷᱚᱱᱟᱜ ᱦᱮᱡ ᱮᱱᱟ, ᱯᱩᱨᱤ ᱵᱚᱰᱵᱤᱞ ᱢᱤᱫᱴᱤᱡ ᱱᱚᱰᱮ ᱡᱚᱭᱮᱱᱴ ᱠᱟᱛᱮ ᱯᱩᱨᱤ ᱵᱚᱰᱵᱤᱞ ᱟᱨ ᱯᱩᱨᱤ ᱯᱟᱨᱟᱫᱤᱯ᱾ ᱛᱚ ᱱᱚᱜᱼᱚᱭ ᱱᱚᱣᱟ ᱤᱧᱡᱤᱱ ᱫᱚ ᱱᱟᱦᱟᱜ ᱯᱟᱨᱟᱫᱤᱯ ᱤᱫᱤᱭᱮᱜᱼᱟ ᱱᱚᱜᱼᱚᱭ᱾ ᱟᱨ ᱱᱚᱛᱮ ᱢᱟᱛᱚ ᱚᱱᱮ ᱚᱱᱠᱟ᱾ ᱧᱮᱞ, ᱱᱚᱜᱼᱚᱭ ᱱᱚᱝᱠᱟ ᱨᱮᱜᱮ ᱧᱩᱧᱩᱨᱟ᱾ ᱱᱚᱰᱮ ᱞᱟᱜᱟ ᱠᱮᱜᱼᱟᱭ ᱟᱨ ᱠᱚ ᱫᱟᱹᱲ ᱫᱟᱹᱲ ᱫᱮᱡᱚᱜ ᱠᱟᱱᱟ ᱠᱚ᱾ ᱟᱨ ᱱᱩᱭ ᱢᱤᱫᱴᱤᱡ, ᱱᱩᱭ ᱢᱤᱫᱴᱤᱡ᱾ ᱡᱟ ᱦᱚᱸ ᱛᱤᱸᱜᱩ ᱠᱮᱫ ᱜᱮᱭᱟ ᱠᱚ᱾ ᱟᱹᱰᱤ ᱡᱳᱨ ᱠᱚ ᱦᱚᱭᱨᱟᱱ ᱠᱚᱜᱼᱟ ᱱᱟᱦᱟᱜ᱾ ᱦᱳᱭ, ᱱᱚᱣᱟ ᱫᱚ ᱱᱟᱦᱟᱜ ᱯᱟᱨᱟᱫᱤᱯ ᱥᱮᱱᱚᱜ ᱠᱟᱱᱟ ᱟᱨ ᱱᱟᱛᱮ ᱪᱟᱞᱟᱣ ᱮᱱᱟ ᱵᱚᱰᱵᱤᱞ ᱴᱨᱮᱱ ᱫᱚ ᱪᱟᱞᱟᱣ ᱮᱱᱟ᱾ ᱟᱨ ᱱᱚᱜᱼᱚᱭ ᱱᱚᱣᱟ ᱦᱚᱸᱭ ᱟᱲᱟᱜ ᱠᱮᱜᱼᱟᱭ᱾ ᱟᱨ ᱱᱚᱰᱮ ᱜᱮ ᱱᱟᱦᱟᱜ ᱟᱵᱚᱣᱟᱜ ᱴᱨᱮᱱ ᱦᱚᱸ ᱦᱤᱡᱩᱜᱼᱟ᱾ ᱥᱮᱴᱮᱨ ᱞᱮᱱ ᱜᱮ ᱱᱟᱦᱟᱜ ᱵᱚᱱ, ᱥᱮᱴᱮᱨ ᱠᱟᱛᱮᱱ ᱞᱟᱹᱭ ᱟᱵᱚᱱᱟᱹᱧ ᱱᱟᱦᱟᱜ ᱚᱠᱟ ᱨᱮᱵᱚᱱ ᱥᱮᱱᱚᱜ ᱠᱟᱱᱟ᱾ ᱥᱮᱴᱮᱨ ᱮᱱᱟ ᱵᱚᱱ, ᱱᱤᱛᱚᱝ ᱥᱚᱢᱚᱭ ᱦᱩᱭᱩᱜ ᱠᱟᱱᱟ 7ᱴᱟᱧ ᱞᱟᱹᱭᱮᱜᱼᱟ, 11ᱴᱟ᱾ ᱛᱚ ᱦᱤᱡᱩᱜ ᱦᱤᱡᱩᱜ ᱛᱮᱜᱮ ᱟᱹᱰᱤ ᱜᱟᱱ ᱵᱚᱱ ᱞᱮᱴ ᱜᱚᱫ ᱮᱱᱟ, ᱜᱟᱹᱰᱤ ᱠᱟᱛᱷᱟ, ᱱᱚᱛᱮ ᱴᱨᱟᱯᱷᱤᱠ ᱡᱟᱢ, ᱟᱵᱚ ᱢᱟᱲᱟᱝ ᱛᱮ ᱟᱨᱦᱚᱸ ᱯᱩᱨᱟᱹ ᱠᱚ ᱦᱮᱡ ᱢᱟᱲᱟᱝ ᱟᱠᱟᱱᱟ᱾ ᱱᱚᱰᱮ ᱟᱹᱰᱤ ᱠᱚᱰᱟ ᱨᱟᱥᱛᱟ ᱠᱟᱱᱟ, ᱯᱩᱨᱟᱹ ᱫᱟᱨᱥᱟᱱ ᱟᱬᱜᱚ ᱜᱮ ᱦᱟᱱᱛᱮ ᱠᱷᱚᱱᱟᱜ᱾ ᱚᱱᱛᱮ ᱞᱟᱛᱟᱨ ᱥᱮᱱ ᱫᱚᱨᱥᱚᱱ ᱜᱮ᱾ ᱛᱚ ᱫᱮᱞᱟ ᱥᱮᱴᱮᱨ ᱞᱮᱱ ᱜᱮ ᱱᱟᱦᱟᱜ ᱵᱚᱱ, ᱥᱮᱴᱮᱨ ᱠᱟᱛᱮ ᱤᱧ ᱞᱟᱹᱭ ᱟᱵᱚᱱᱟ ᱚᱠᱟ ᱨᱮᱵᱚᱱ ᱦᱮᱡ ᱟᱠᱟᱱᱟ᱾ ᱟᱨ ᱟᱫᱷᱟᱱ ᱫᱚ ᱧᱮᱞ ᱵᱟᱲᱟ ᱠᱟᱛᱮ ᱠᱚ ᱟᱬᱜᱚ ᱵᱟᱲᱟᱭᱮᱱᱟ ᱠᱚ᱾ ᱫᱚᱠᱟᱱ ᱵᱟᱡᱟᱨ ᱱᱚᱰᱮ ᱟᱠᱨᱟᱥᱟ ᱱᱚᱜᱼᱚᱭ, ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱚᱱᱠᱟ ᱫᱷᱟᱨᱮ ᱫᱷᱟᱨᱮ ᱛᱮ ᱫᱚᱠᱟᱱ ᱱᱚᱜᱼᱚᱭ ᱛᱟᱨᱟᱝ, ᱟᱨ ᱨᱟᱥᱛᱟ ᱯᱩᱨᱟᱹ ᱟᱱᱟᱲᱜᱚ ᱜᱮᱭᱟ ᱱᱚᱜᱼᱚᱭ᱾ ᱱᱚᱰᱮ ᱠᱚ ᱟᱵᱚ ᱦᱚᱸ ᱡᱚᱢ ᱧᱚᱜᱟᱵᱚᱱ ᱟᱨ ᱵᱮᱜᱽ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱠᱤᱭᱩᱴ ᱠᱤᱭᱩᱴᱟᱜ᱾ ᱟᱹᱰᱤ ᱛᱟᱡᱟ ᱠᱚ ᱵᱮᱱᱟᱣ ᱟᱠᱟᱫ ᱦᱚᱨ᱾ ᱟᱵᱚ ᱫᱚ ᱱᱚᱝᱠᱟ ᱛᱮᱵᱚᱱ ᱦᱮᱡ ᱮᱱᱟ, ᱱᱚᱛᱮ ᱟᱱᱟᱲ ᱠᱚᱜᱮ ᱦᱟᱱᱛᱮ᱾ ᱱᱚᱜᱼᱚᱭ ᱱᱚᱛᱮ ᱢᱤᱫᱴᱮᱡ ᱨᱟᱥᱛᱟ, ᱱᱚᱣᱟ ᱯᱟᱦᱴᱟ ᱛᱮᱦᱚᱸ ᱠᱚ ᱦᱤᱡᱩᱜ ᱠᱟᱱᱟ᱾ ᱱᱚᱜᱼᱚᱭ ᱟᱨ ᱥᱮᱴᱮᱨ ᱮᱱᱟ ᱵᱚᱱ ᱱᱟᱦᱟᱜ ᱡᱟᱦᱟᱸ ᱨᱮᱵᱚᱱ ᱦᱤᱡᱩᱜ ᱠᱟᱱ ᱛᱟᱦᱮᱱᱚᱜ ᱚᱸᱰᱮ᱾ ᱟᱨ ᱱᱚᱣᱟ ᱫᱚ ᱦᱩᱭᱩᱜ ᱠᱟᱱᱟ ᱱᱩᱭ ᱢᱤᱫᱴᱤᱡ ᱠᱮᱢᱨᱟᱢᱮᱱ ᱯᱷᱳᱴᱳ ᱵᱟᱞᱟ᱾ ᱱᱚᱣᱟ ᱫᱚ ᱫᱷᱚᱣᱲᱤᱜᱤᱨᱤ, ᱟᱨ ᱱᱚᱰᱮ, ᱱᱚᱣᱟ ᱫᱚ ᱱᱟᱦᱟᱜ ᱵᱷᱩᱵᱽᱱᱮᱥᱚᱨ ᱨᱮᱜᱮ ᱢᱮᱱᱟᱜᱼᱟ, ᱵᱟᱰᱟᱭ ᱟᱠᱟᱫ ᱜᱮᱭᱟ ᱵᱚᱱ᱾ ᱛᱚ ᱱᱚᱰᱮ ᱜᱮ ᱱᱟᱦᱟᱜ ᱵᱚᱱ ᱦᱮᱡ ᱮᱱᱟ᱾ ᱟᱨ ᱟᱹᱰᱤ ᱥᱟᱺᱜᱤᱧ ᱫᱚ ᱵᱟᱵᱚᱱ ᱪᱟᱞᱟᱣ ᱞᱮᱱᱟ, ᱥᱟᱺᱜᱤᱧ ᱠᱚᱢᱟ ᱨᱮᱭᱟᱲ ᱦᱚᱸ ᱨᱮᱭᱟᱲ ᱠᱟᱱᱟ ᱟᱨ ᱥᱮᱱ ᱦᱚᱸ ᱵᱟᱵᱚᱱ ᱥᱮᱱ ᱫᱟᱲᱮᱭᱟᱜᱼᱟ᱾ ᱛᱚ ᱚᱱᱟᱛᱮ ᱱᱚᱰᱮ ᱥᱩᱨ ᱨᱮᱜᱮ ᱨᱟᱹᱥᱠᱟᱹ ᱨᱮᱱᱟᱝ ᱱᱟᱦᱟᱜ ᱵᱚᱱ ᱦᱮᱡ ᱟᱠᱟᱱᱟ ᱱᱚᱰᱮ ᱫᱷᱚᱣᱲᱤ ᱧᱮᱞ᱾ ᱟᱨ ᱯᱷᱟᱥᱴ ᱴᱟᱭᱤᱢ ᱦᱮᱡ ᱦᱩᱭᱩᱜ ᱠᱟᱱᱟ, ᱤᱧ ᱦᱚᱸ ᱵᱟᱹᱧ ᱧᱮᱞ ᱟᱠᱟᱫᱼᱟ, ᱥᱟᱨ ᱫᱚ ᱢᱟᱲᱟᱝ ᱦᱚᱸᱭ ᱦᱮᱡ ᱵᱟᱲᱟ ᱟᱠᱟᱱ ᱜᱮᱭᱟ᱾ ᱤᱧ ᱫᱚ ᱱᱟᱦᱟᱜ ᱛᱟᱵᱚᱱ 2025 ᱱᱚᱜᱼᱚᱭ ᱢᱩᱪᱟᱹᱫ ᱫᱤᱱ ᱨᱮ ᱩᱛᱟᱹᱨ ᱦᱮᱡ ᱥᱮᱴᱮᱨ ᱦᱩᱭ ᱟᱠᱟᱱᱟ ᱱᱤᱭᱟᱹ ᱫᱷᱟᱣ᱾ ᱟᱨ ᱯᱷᱳᱴᱳ ᱠᱚ ᱨᱟᱠᱟᱵ ᱠᱟᱱᱟ᱾ ᱛᱚ ᱱᱚᱜᱼᱚᱭ ᱱᱚᱝᱠᱟ ᱠᱤᱪᱷᱩ ᱢᱮᱱᱟᱜᱼᱟ ᱱᱚᱛᱮ᱾ ᱟᱨ ᱟᱹᱰᱤ ᱜᱮᱠᱚ ᱵᱷᱤᱲᱟ ᱛᱮᱦᱮᱧ ᱦᱚᱸ, ᱟᱨ ᱜᱟᱯᱟ ᱢᱟ ᱱᱟᱦᱟᱜ ᱟᱨᱦᱚᱸ ᱛᱟᱹᱦᱩ ᱠᱚ ᱵᱷᱤᱲᱚᱜᱼᱟ ᱠᱚ᱾ ᱛᱚ ᱫᱮᱞᱟ ᱫᱮᱡ ᱞᱮᱱ ᱜᱮᱵᱚᱱ᱾ ᱱᱚᱣᱟ ᱫᱚ ᱢᱚᱱᱫᱤᱨ ᱥᱩᱢᱩᱝ, ᱱᱤᱭᱟᱹ ᱜᱮ, ᱟᱨ ᱯᱟᱨᱠ ᱠᱚᱫᱚ ᱯᱟᱞᱮᱱ ᱵᱟᱹᱱᱩᱜ ᱟᱹᱱᱤᱡ᱾ ᱛᱚ ᱧᱮᱞ ᱞᱮᱜᱮ ᱵᱚᱱ ᱢᱟᱲᱟᱝ ᱥᱮᱱ᱾ ᱟᱨ ᱱᱚᱜᱼᱚᱭ ᱱᱚᱝᱠᱟ ᱛᱟᱵᱚᱱ ᱫᱷᱚᱣᱲᱤᱜᱤᱨᱤ ᱦᱮᱡ ᱦᱩᱭ ᱟᱠᱟᱱᱟ᱾ ᱢᱟᱰᱟᱢᱤᱧ ᱟᱹᱜᱩ ᱧᱚᱜ ᱟᱠᱟᱫᱟ, ᱧᱮᱞ ᱧᱚᱜᱟᱭ ᱫᱷᱚᱣᱲᱤᱜᱤᱨᱤ ᱱᱚᱣᱟ 2025 ᱢᱩᱪᱟᱹᱫ ᱫᱤᱱ ᱨᱮ᱾ ᱟᱨ ᱟᱵᱚ ᱫᱚ ᱪᱮᱫ ᱤᱧ ᱢᱮᱱᱟ, 20 ᱵᱚᱪᱷᱚᱨ ᱢᱟᱲᱟᱝ ᱨᱮᱵᱚᱱ ᱦᱮᱡ ᱞᱮᱱ ᱛᱟᱦᱮᱸᱫ ᱱᱚᱰᱮ ᱛᱚᱯᱚᱵᱚᱱ ᱦᱟᱭ ᱥᱠᱩᱞ ᱨᱮᱵᱚᱱ ᱚᱞᱚᱜ ᱠᱟᱱ ᱡᱚᱦᱚᱜ, ᱩᱱ ᱡᱚᱦᱚᱜ ᱵᱚᱱ ᱦᱮᱡ ᱞᱮᱱ ᱛᱟᱦᱮᱸᱫ᱾ ᱟᱨ ᱱᱚᱣᱟ ᱱᱟᱦᱟᱜ ᱥᱮᱠᱮᱱᱰ ᱴᱟᱭᱤᱢ 20 ᱵᱚᱨᱥᱚ ᱯᱚᱨᱮ ᱵᱚᱱ ᱦᱤᱡᱩᱜ ᱠᱟᱱᱟ᱾ ᱱᱚᱣᱟ ᱫᱚ ᱵᱳᱫᱽᱫᱷᱚ ᱢᱚᱱᱫᱤᱨ ᱠᱟᱱᱟ, ᱥᱟᱱᱛᱤ ᱥᱛᱩᱯᱟ ᱡᱟᱦᱟᱸ ᱠᱚ ᱢᱮᱛᱟᱜ ᱠᱟᱱᱟ᱾ ᱧᱮᱞ ᱞᱮᱜᱮ ᱵᱚᱱ ᱦᱟᱱᱛᱮ ᱪᱮᱛᱟᱱ ᱥᱮᱫ᱾ ᱥᱩᱨ ᱫᱷᱟᱨᱟ ᱠᱷᱚᱱᱮᱢ ᱦᱤᱡᱩᱜ ᱠᱷᱟᱱ ᱠᱟᱹᱴᱤᱡ ᱯᱷᱨᱮᱥ ᱧᱚᱜ ᱠᱟᱛᱮ ᱮᱢ ᱦᱤᱡᱩᱜᱼᱟ, ᱟᱨ ᱥᱟᱺᱜᱤᱧ ᱠᱷᱚᱱᱟᱜ ᱫᱚ ᱥᱮᱛᱟᱜ ᱨᱮᱢ ᱚᱰᱚᱠ ᱠᱚᱜᱼᱟᱢ, ᱱᱚᱰᱮ ᱥᱮᱴᱮᱨᱚᱜ ᱛᱮᱜᱮᱢ ᱦᱟᱞᱚᱛ ᱠᱷᱟᱨᱟᱯ ᱪᱟᱵᱟ ᱠᱚᱜᱼᱟ ᱛᱟᱢ᱾ ᱥᱩᱭᱮᱴᱟᱨ ᱠᱚᱦᱚᱸ ᱱᱤᱛᱚᱜ ᱢᱟ ᱵᱟᱭ ᱩᱫᱽᱜᱟᱹᱨ ᱠᱟᱱᱟ, ᱵᱟᱭ ᱨᱟᱵᱟᱝ ᱠᱟᱱᱟ, ᱦᱤᱱᱟᱹ ᱨᱟᱵᱟᱝ ᱫᱚ ᱩᱫᱽᱜᱟᱹᱨ ᱠᱟᱱᱟ᱾ ᱟᱨ ᱫᱚᱦᱚ ᱡᱚᱠᱷᱟ ᱵᱟᱵᱚᱱ ᱟᱹᱜᱩ ᱠᱟᱜᱼᱟ, ᱛᱚ ᱦᱚᱨᱚᱜ ᱠᱟᱜᱼᱟ ᱵᱚᱱ ᱥᱩᱭᱮᱴᱟᱨ ᱠᱚᱦᱚᱸ ᱜᱚᱴᱟ ᱫᱤᱱ᱾ ᱨᱟᱠᱟᱵ ᱮᱱᱟ ᱵᱚᱱ᱾ ᱜᱳᱣᱛᱚᱢ ᱵᱩᱫᱽᱫᱷᱚ ᱱᱩᱭ ᱠᱟᱱᱟ᱾ ᱟᱨ ᱱᱟᱛᱮ ᱱᱚᱜᱼᱚᱭ ᱱᱚᱝᱠᱟ ᱢᱮᱱᱟᱜᱼᱟ᱾ ᱤᱱᱟᱹᱜ ᱜᱮ᱾ ᱟᱨ ᱥᱟᱭᱤᱰ ᱛᱮ ᱱᱚᱜᱼᱚᱭ ᱱᱚᱝᱠᱟ ᱢᱮᱱᱟᱜᱼᱟ᱾ ᱱᱚᱜᱼᱚᱭ ᱱᱚᱝᱠᱟ ᱪᱤᱛᱟᱹᱨ ᱠᱚ ᱵᱮᱱᱟᱣ ᱟᱠᱟᱫ ᱠᱚ ᱟᱹᱰᱤ ᱜᱟᱱ, ᱜᱚᱴᱟ ᱫᱷᱟᱨᱮ ᱫᱷᱟᱨᱮ ᱛᱮ, ᱱᱚᱰᱮ ᱦᱚᱸ ᱠᱚᱨᱟᱲ ᱠᱚ ᱞᱮᱠᱟᱜᱮ᱾ ᱛᱚ ᱱᱚᱣᱟ ᱠᱚᱨᱮᱱᱟᱜ ᱠᱟᱹᱦᱱᱤ ᱠᱚ ᱛᱟᱦᱮᱸ ᱠᱚᱜ ᱜᱮᱭᱟ, ᱟᱫᱚ ᱩᱱᱟᱹᱜ ᱢᱟ ᱵᱟᱵᱚᱱ ᱵᱟᱰᱟᱭᱟ᱾ ᱛᱚ ᱱᱚᱜᱼᱚ ᱱᱚᱝᱠᱟ ᱵᱮᱱᱟᱣ ᱟᱠᱟᱫ ᱠᱚ ᱜᱚᱴᱟ ᱫᱷᱟᱨᱮ ᱫᱷᱟᱨᱮ ᱛᱮ ᱱᱩᱠᱩ᱾ ᱩᱱᱠᱩ᱾ ᱟᱨ ᱱᱤᱛᱚᱜ ᱦᱚᱸ ᱠᱩᱦᱲᱟ ᱟᱠᱟᱫ ᱜᱮᱭᱟᱭ, ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ 11:30, 12ᱴᱟ ᱦᱩᱭᱩᱜ ᱞᱟᱹᱜᱤᱫᱚᱜ, ᱮᱱᱛᱮ ᱨᱮᱦᱚᱸ ᱠᱩᱦᱲᱟᱹ ᱜᱮ ᱵᱟᱭ ᱪᱟᱵᱟ ᱟᱠᱟᱫᱼᱟᱭ᱾ ᱱᱚᱜᱼᱚᱭ ᱱᱚᱝᱠᱟ ᱢᱮᱱᱟᱜᱼᱟ ᱫᱷᱟᱨᱮ ᱫᱷᱟᱨᱮ ᱛᱮ, ᱜᱚᱴᱟ ᱟᱹᱪᱩᱨ᱾ ᱱᱚᱣᱟ ᱫᱚ ᱯᱟᱹᱪᱷᱞᱟᱹ ᱯᱟᱥᱴᱟ᱾ ᱟᱪᱪᱷᱟ, ᱱᱚᱜᱼᱚᱭ ᱱᱚᱛᱮ ᱢᱤᱫᱴᱤᱡ ᱢᱮᱱᱟᱜᱼᱟ ᱨᱟᱥᱛᱟ, ᱱᱚᱣᱟ ᱫᱚ ᱯᱟᱹᱪᱷᱞᱟᱹ ᱥᱮᱫᱟᱜ ᱠᱟᱱᱟ᱾ ᱯᱟᱪᱷᱞᱟ ᱯᱟᱥᱴᱟ ᱦᱚᱸ ᱦᱟᱱᱟ ᱥᱟᱢᱱᱟ ᱥᱮᱱ ᱡᱟᱦᱟᱸ ᱞᱮᱠᱟ ᱨᱟᱥᱛᱟ ᱢᱮᱱᱟᱜᱼᱟ ᱵᱟᱱᱟᱨ ᱯᱟᱥᱴᱟ, ᱛᱚ ᱱᱚᱣᱟ ᱯᱟᱥᱴᱟ ᱦᱚᱸ ᱚᱱᱠᱟ ᱜᱮ ᱢᱮᱱᱟᱜᱼᱟ ᱵᱟᱱᱟᱨ ᱯᱟᱥᱴᱟ᱾ ᱱᱚᱜᱼᱚ ᱱᱚᱝᱠᱟ ᱫᱷᱟᱨᱮ ᱫᱷᱟᱨᱮ ᱛᱮ ᱜᱚᱴᱟ ᱠᱚ ᱵᱮᱱᱟᱣ ᱟᱠᱟᱫ ᱠᱚᱣᱟ᱾ ᱴᱩᱯᱨᱤ ᱠᱚᱠᱚ ᱠᱤᱨᱤᱧ ᱵᱟᱲᱟ ᱠᱮᱜᱼᱟ᱾ ᱟᱵᱚ ᱫᱚ ᱟᱹᱣᱨᱤ ᱵᱚᱱ ᱠᱤᱨᱤᱧᱟ᱾ ᱦᱮᱡ ᱮᱱᱟ ᱵᱚᱱ ᱟᱨ ᱥᱤᱫᱷᱟ ᱱᱚᱰᱮ ᱢᱟᱲᱟᱝ ᱵᱚᱱ ᱦᱮᱡ ᱮᱱᱟ᱾ ᱱᱚᱜᱼᱚ ᱱᱚᱝᱠᱟ᱾ ᱱᱚᱜᱼᱚ ᱱᱚᱝᱠᱟ ᱵᱚᱱ ᱧᱮᱞ ᱠᱮᱜᱼᱟ᱾ ᱟᱨ ᱧᱮᱞ ᱞᱮᱠᱟᱱ ᱡᱟᱭᱜᱟ ᱢᱟ ᱱᱤᱱᱟᱹᱜ ᱜᱮᱭᱟ᱾ ᱟᱹᱪᱩᱨ ᱯᱩᱨᱟᱹᱣ ᱮᱱᱟ ᱵᱚᱱ᱾ ᱟᱨ ᱚᱠᱚᱭ ᱠᱚ ᱛᱟᱵᱚᱱ ᱢᱟᱲᱟᱝ ᱠᱚᱯᱮ ᱦᱮᱡ ᱥᱮᱴᱮᱨ ᱟᱠᱟᱱᱟ, ᱱᱤᱦᱟᱹᱛᱤ ᱠᱚᱢᱮᱱᱴ ᱠᱟᱛᱮᱱ ᱯᱮ ᱞᱟᱹᱭᱟ᱾ ᱟᱨ ᱤᱧ ᱢᱟ ᱱᱟᱦᱟᱜ ᱛᱟᱵᱚᱱ ᱱᱚᱜᱼᱚᱭ 25 ᱩᱛᱟᱹᱨ ᱨᱮ ᱦᱮᱡ ᱥᱮᱴᱮᱨ ᱦᱩᱭᱩᱜ ᱠᱟᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱱᱟᱦᱟᱜ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱜᱳᱣᱛᱚᱢ ᱵᱩᱫᱽᱫᱷᱚ ᱱᱚᱰᱮ ᱜᱤᱛᱤᱡ ᱟᱠᱟᱱᱟᱭ ᱛᱟᱵᱚᱱ᱾